ᱵᱚᱭᱦᱟ, ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱮᱱᱟᱹᱧᱟ, ᱛᱚ ᱟᱯᱮ ᱦᱚᱸ ᱱᱟᱯᱟᱭ ᱜᱮ ᱢᱮᱱᱟᱜ ᱯᱮᱭᱟ ᱛᱚ? ᱳᱠᱮ ᱜᱮᱭᱟ ᱯᱮ ᱛᱚ? ᱛᱚ ᱜᱟᱛᱮ, ᱤᱭᱩᱴᱩᱵᱽ ᱨᱮ ᱟᱹᱰᱤ ᱟᱭᱢᱟ ᱦᱚᱲ ᱵᱷᱤᱰᱤᱭᱳ ᱵᱮᱱᱟᱣ ᱠᱟᱛᱮ ᱞᱟᱭᱤᱯᱷ ᱠᱚ ᱥᱮᱴ ᱮᱫ ᱛᱟᱠᱚᱣᱟ ᱠᱚ, ᱟᱨ ᱟᱹᱰᱤ ᱟᱭᱢᱟ ᱦᱚᱲ ᱵᱷᱤᱰᱤᱭᱳ ᱵᱮᱱᱟᱣ ᱠᱟᱛᱮ ᱞᱟᱭᱤᱯᱷ ᱠᱚ ᱵᱚᱨᱵᱟᱫ ᱮᱫ ᱛᱟᱠᱚᱣᱟ᱾ ᱛᱚ ᱟᱯᱮ ᱫᱚ ᱚᱠᱟ ᱠᱮᱴᱟᱜᱚᱨᱤ ᱢᱚᱫᱽᱫᱷᱮ ᱯᱟᱲᱟᱜ ᱠᱟᱱᱟ ᱯᱮ? ᱜᱟᱛᱮ ᱠᱚ, ᱪᱮᱫ ᱞᱮᱠᱟ ᱞᱟᱭᱤᱯᱷ ᱠᱚ ᱵᱚᱨᱵᱟᱫ ᱮᱫ ᱛᱟᱠᱚᱣᱟ ᱠᱚ, ᱱᱚᱣᱟ ᱜᱮ ᱛᱮᱦᱮᱧᱟᱜ ᱱᱤᱭᱟᱹ ᱵᱷᱤᱰᱤᱭᱳ ᱨᱮ ᱯᱩᱨᱟᱹ ᱞᱟᱭᱤᱵᱷ ᱯᱨᱩᱯᱷ ᱠᱮ ᱥᱟᱛᱷ ᱤᱧ ᱫᱮᱠᱷᱟᱣ ᱯᱮᱭᱟ᱾ ᱱᱚᱣᱟ ᱵᱷᱤᱰᱤᱭᱳ ᱵᱷᱟᱭᱨᱟᱞ ᱢᱟ ᱵᱷᱟᱭᱨᱟᱞ ᱮᱱᱟ, ᱠᱤᱱᱛᱩ ᱛᱟᱭᱱᱚᱢ ᱛᱮ ᱪᱤᱠᱟᱹᱭᱮᱱᱟ ᱞᱟᱹᱭ ᱯᱮᱥᱮ? ᱟᱨ ᱱᱤᱛᱚᱜ ᱢᱟᱢᱟ ᱚᱲᱟᱜ ᱨᱮᱱᱟᱜ ᱫᱟᱠᱟ ᱡᱚᱢ ᱦᱩᱭᱩᱜ ᱠᱟᱱ ᱛᱟᱢᱟ᱾ ᱤᱱᱟᱹ ᱠᱮᱥᱴᱟ ᱚᱠᱟ ᱠᱷᱚᱱ ᱚᱠᱟᱨᱮ ᱪᱟᱞᱟᱣᱱᱟ, ᱟᱢ ᱦᱚᱸ ᱵᱟᱝ ᱵᱩᱡᱽ ᱫᱟᱲᱮᱭᱟᱫᱟᱢ᱾ ᱵᱚᱭᱦᱟ ᱢᱟᱹᱭ ᱠᱚ, ᱟᱯᱮᱧ ᱞᱟᱹᱭ ᱟᱯᱮᱭᱟ, ᱚᱱᱟ ᱠᱮᱥᱴᱟ ᱚᱠᱟ ᱠᱷᱚᱱ ᱪᱟᱞᱟᱣᱮᱱᱟ, ᱟᱯᱮ ᱦᱚᱸ ᱵᱩᱡᱽ ᱫᱟᱲᱮᱭᱟᱜ ᱠᱟᱱ ᱜᱮᱭᱟ ᱯᱮ᱾ ᱛᱚ ᱡᱟᱦᱟᱸᱭ ᱤᱧ ᱨᱮᱱ ᱵᱚᱭᱦᱟ ᱢᱟᱹᱭ ᱠᱚ ᱯᱨᱳᱜᱨᱟᱢ ᱪᱟᱞᱟᱜ ᱜᱮᱭᱟ ᱯᱮ ᱥᱮ ᱪᱷᱟᱯᱨᱤ ᱱᱤᱵᱵᱟ ᱱᱤᱵᱵᱤ ᱠᱚ ᱡᱟᱦᱟᱸᱭ ᱠᱚᱜᱮ ᱪᱟᱞᱟᱜ ᱜᱮᱭᱟ ᱯᱮ, ᱛᱚ ᱟᱯᱮ ᱤᱱᱠᱟᱹᱱ ᱜᱟᱹᱞᱛᱤ ᱵᱟᱝ ᱠᱚᱨᱟᱣ ᱯᱮ᱾ ᱟᱯᱮ ᱢᱟ ᱞᱟᱭᱤᱵᱷ ᱯᱨᱩᱯᱷ ᱧᱮᱞ ᱧᱟᱢᱮᱫᱼᱟ ᱯᱮ ᱢᱮᱫ ᱥᱟᱢᱟᱝ ᱨᱮ, ᱱᱚᱣᱟ ᱠᱮᱥᱴᱟ ᱚᱠᱟ ᱠᱷᱚᱱ ᱚᱠᱟᱨᱮ ᱦᱩᱭᱮᱱᱟ᱾ ᱛᱚ ᱤᱱᱠᱟᱹᱱ ᱜᱟᱹᱞᱛᱤ ᱟᱨ ᱱᱮᱠᱥᱴ ᱴᱟᱭᱤᱢ ᱨᱮ ᱵᱟᱝ ᱯᱮ ᱠᱚᱨᱟᱣᱟ᱾ ᱪᱮᱫᱟᱜ ᱞᱟᱹᱭ ᱢᱮᱥᱮ, ᱟᱢ ᱠᱟᱹᱱᱩᱱ ᱫᱚ ᱱᱤᱡᱮᱨ ᱛᱤᱨᱮ ᱛᱤᱥ ᱦᱚᱸ ᱵᱟᱝ ᱦᱟᱛᱟᱣ ᱫᱟᱲᱮᱭᱟᱜᱼᱟᱢ᱾ ᱤᱱᱠᱟᱹᱱᱟᱜ ᱵᱷᱤᱰᱤᱭᱳ ᱢᱟ ᱢᱤᱫᱴᱤᱝ ᱵᱷᱟᱭᱨᱟᱞ ᱮᱱᱟ, ᱛᱚ ᱤᱭᱩᱴᱩᱵᱽ ᱨᱮ ᱡᱚᱠᱷᱚᱱ ᱟᱨᱚᱢ ᱯᱟᱸᱡᱟᱭᱮᱫᱟ ᱱᱚᱝᱠᱟᱱᱟᱜ ᱵᱷᱤᱰᱤᱭᱳ ᱜᱮ, ᱟᱨ ᱢᱤᱫᱴᱤᱝ ᱡᱚᱠᱷᱚᱱ ᱧᱟᱢ ᱠᱮᱫᱟ ᱡᱮ ᱚᱱᱮ ᱚᱱᱟ ᱱᱤᱛᱚᱜ ᱥᱟᱭᱤᱰ ᱨᱮ ᱧᱮᱞ ᱧᱟᱢᱮᱫ ᱫᱚᱯᱮ ᱚᱱᱠᱟᱱᱟᱜ ᱵᱷᱤᱰᱤᱭᱳ, ᱛᱚ ᱱᱚᱣᱟ ᱵᱷᱤᱰᱤᱭᱳ ᱦᱚᱸᱧ ᱧᱮᱞᱟ ᱮᱠᱤ ᱨᱚᱠᱚᱢ ᱴᱟᱭᱤᱯᱟᱜ ᱠᱟᱱᱟ, ᱥᱩᱫᱷᱩ ᱦᱟᱱᱟ ᱛᱟᱦᱮᱸ ᱠᱟᱱᱟ ᱠᱟᱴᱟ ᱛᱮ ᱟᱨ ᱱᱚᱣᱟ ᱦᱮᱱᱟᱜᱼᱟ ᱥᱩᱫᱷᱩ ᱛᱤ ᱛᱮ᱾ ᱛᱚ ᱵᱚᱭᱦᱟ, ᱟᱢ ᱦᱚᱸᱧ ᱜᱚᱲᱟᱢ ᱠᱟᱱᱟ᱾ ᱵᱚᱭᱦᱟ, ᱟᱢ ᱦᱟᱱᱟ ᱵᱷᱤᱰᱤᱭᱳ ᱨᱮᱜᱮᱢ ᱧᱮᱞ ᱠᱟᱫᱟ ᱪᱮᱫ ᱠᱷᱚᱱ ᱪᱮᱫ ᱦᱩᱭ ᱠᱟᱱᱟ, ᱛᱚ ᱟᱢ ᱱᱮᱠᱥᱴ ᱴᱟᱭᱤᱢ ᱨᱮ ᱟᱨᱚ ᱪᱮᱫᱟᱜ ᱤᱱᱠᱟᱹᱱᱟᱜ ᱜᱮ ᱜᱟᱹᱞᱛᱤ ᱠᱚᱨᱟᱣ ᱫᱟᱢ? ᱵᱚᱭᱦᱟ, ᱟᱢ ᱜᱚᱲᱟᱢ ᱠᱟᱱᱟ ᱞᱟᱝ, ᱤᱱᱠᱟᱹᱱ ᱠᱟᱹᱢᱤ ᱟᱢ ᱪᱮᱫᱟᱜ ᱮᱢ ᱠᱚᱨᱟᱣ ᱫᱟ? ᱠᱟᱹᱱᱩᱱ ᱫᱚ ᱟᱢ ᱟᱢ ᱛᱮᱜᱮ ᱱᱤᱡᱮ ᱫᱚ ᱵᱟᱝ ᱦᱟᱛᱟᱣ ᱫᱟᱲᱮᱭᱟᱜ ᱟᱢ᱾ ᱟᱨ ᱧᱮᱞᱮᱫ ᱟᱢ ᱛᱚ ᱯᱨᱮᱡᱮᱱᱴ ᱴᱟᱭᱤᱢ ᱨᱮ ᱪᱮᱫ ᱠᱷᱚᱱ ᱪᱮᱫ ᱦᱩᱭᱩᱜ ᱠᱟᱱᱟ, ᱛᱚ ᱟᱢ ᱥᱟᱞᱟᱜ ᱪᱮᱫ ᱦᱩᱭᱩᱜᱼᱟ ᱪᱮᱫ ᱵᱟᱝ ᱦᱩᱭᱩᱜᱼᱟ ᱚᱱᱟ ᱫᱚ ᱤᱧ ᱫᱚ ᱪᱮᱫ ᱦᱚᱸ ᱵᱟᱝ ᱤᱧ ᱞᱟᱹᱭ ᱮᱫᱟ᱾ ᱛᱚᱵᱮ ᱤᱱᱠᱟᱹᱱ ᱜᱟᱹᱞᱛᱤ ᱟᱢ ᱵᱟᱝ ᱠᱚᱨᱟᱣ, ᱪᱮᱫᱟᱜ ᱥᱮ ᱚᱲᱟᱜ ᱨᱮᱱᱟᱜ ᱡᱚᱢᱟᱢ ᱟᱨ ᱚᱲᱟᱜ ᱨᱮᱱᱟᱜ ᱧᱩᱭᱟᱢ ᱟᱨ ᱚᱲᱟᱜ ᱨᱮᱜᱮᱢ ᱛᱟᱦᱮᱱᱟ, ᱟᱨ ᱦᱟᱸᱰᱮ ᱪᱟᱞᱟᱣ ᱠᱟᱛᱮ ᱚᱱᱠᱟ ᱡᱩᱫᱤ ᱵᱚᱫᱢᱟᱥᱤ ᱠᱚᱨᱟᱭᱟᱢ, ᱛᱟᱦᱚᱞᱮ ᱢᱟ ᱵᱟᱲᱟᱭ ᱜᱮᱭᱟᱢ ᱛᱚ ᱚᱱᱟ ᱨᱮᱱᱟᱜ ᱯᱷᱚᱞ ᱫᱚ ᱪᱮᱫ ᱦᱩᱭᱩᱜᱼᱟ᱾ ᱟᱢ ᱦᱚᱸ ᱵᱟᱠᱷᱟᱱ ᱢᱟᱢᱟ ᱚᱲᱟᱜ ᱨᱮᱱᱟᱜ ᱫᱟᱠᱟ ᱠᱚ ᱡᱚᱢ ᱦᱚᱪᱚ ᱢᱮᱭᱟ ᱠᱚ᱾ ᱫᱳᱥ ᱫᱚ ᱵᱟᱨ ᱦᱚᱲᱟᱜ ᱜᱮ ᱛᱟᱦᱮᱸ ᱫᱟᱲᱮᱭᱟᱜᱼᱟ, ᱟᱨ ᱫᱳᱥ ᱫᱚ ᱠᱩᱲᱤᱭᱟᱜ ᱦᱚᱸ ᱛᱟᱦᱮᱸ ᱫᱟᱲᱮᱭᱟᱜᱼᱟ ᱟᱨ ᱠᱚᱲᱟᱣᱟᱜ ᱦᱚᱸ ᱛᱟᱦᱮᱸ ᱫᱟᱲᱮᱭᱟᱜᱼᱟ, ᱫᱳᱥ ᱫᱚ ᱢᱤᱫ ᱦᱚᱲᱟᱜ ᱦᱚᱸ ᱛᱟᱦᱮᱸ ᱫᱟᱲᱮᱭᱟᱜᱼᱟ᱾ ᱛᱟ ᱵᱚᱞᱮ ᱟᱢ ᱠᱟᱹᱱᱩᱱ ᱱᱤᱡᱮ ᱛᱮᱜᱮᱢ ᱦᱟᱛᱟᱣᱟ, ᱚᱱᱟ ᱫᱚ ᱤᱧᱟᱹᱜ ᱵᱤᱪᱟᱨ ᱛᱮᱫᱚ ᱴᱷᱤᱠ ᱫᱚ ᱵᱟᱝ ᱦᱩᱭᱩᱜ ᱠᱟᱱᱟ, ᱚᱱᱟ ᱫᱚ ᱵᱮᱴᱷᱤᱠ ᱦᱩᱭᱩᱜ ᱠᱟᱱᱟ᱾ ᱟᱨ ᱠᱟᱹᱱᱩᱱᱟᱜ ᱵᱤᱪᱟᱨ ᱛᱮᱦᱚᱸ ᱤᱱᱟᱹᱜᱮ ᱵᱮᱴᱷᱤᱠ ᱦᱩᱭᱩᱜ ᱠᱟᱱᱟ᱾